ᱡᱚᱢ ᱫᱚ ᱵᱟᱭ ᱮᱥᱮᱨ ᱟᱠᱟᱱᱟ᱾ ᱚᱱᱟ ᱪᱤᱠᱟᱹᱧ ᱢᱮᱛᱟᱢ ᱠᱟᱱᱟ, ᱱᱩᱠᱩ ᱠᱚ ᱟᱹᱰᱤ ᱴᱷᱤᱠ ᱛᱮ ᱪᱮᱛᱟᱱ ᱨᱮ ᱡᱟᱦᱟᱸᱭ ᱜᱮ ᱡᱩᱫᱤ ᱵᱮᱵᱟᱹᱲᱤᱡ ᱠᱟᱹᱢᱤ ᱨᱮᱭᱟᱜ ᱩᱭᱦᱟᱹᱨᱟ, ᱮᱱᱠᱷᱟᱱ ᱤᱧ ᱞᱟᱡᱚ ᱵᱚᱸᱜᱟ ᱩᱱᱤ ᱫᱚ ᱵᱟᱭ ᱤᱠᱟᱹᱭᱟ᱾ ᱪᱮᱫᱟᱜ ᱵᱟᱝᱢᱟ ᱤᱧ ᱵᱟᱵᱟ ᱜᱮ ᱦᱩᱭᱩᱜ᱾ ᱤᱧ ᱫᱚ ᱪᱮᱫ ᱤᱧ ᱞᱟᱡᱟᱜᱼᱟ ᱵᱟ? ᱟᱢ ᱫᱚ ᱤᱧᱟᱹᱜ ᱫᱩᱞᱟᱹᱲ ᱠᱟᱛᱮ ᱩᱡᱟᱹᱲ ᱠᱟᱱᱟ, ᱞᱟᱡᱟᱣ ᱵᱟᱢ ᱵᱩᱡᱷᱟᱹᱣᱟ? ᱮᱱᱠᱷᱟᱱ ᱤᱧ ᱦᱚᱸ ᱟᱨᱦᱚᱸ ᱠᱷᱟᱴᱚ ᱪᱮᱫ ᱞᱟᱹᱜᱤᱫ ᱤᱧ ᱞᱟᱡᱟᱣᱟ? ᱞᱟᱡᱟᱣᱟ ᱵᱟ᱾ ᱟᱢᱟᱜ ᱠᱟᱛᱷᱟ ᱨᱮ ᱤᱧᱟᱹᱜ ᱡᱟᱦᱟᱱᱟᱜ ᱜᱚᱨᱚᱡᱽ ᱵᱟᱹᱱᱩᱜ ᱛᱤᱧᱟ᱾ ᱛᱚᱵᱮ ᱛᱮᱦᱮᱧ ᱢᱤᱫᱴᱮᱱ ᱠᱟᱛᱷᱟ ᱞᱟᱹᱭᱟᱢ ᱠᱟᱱᱟ, ᱡᱤᱵᱚᱱ ᱵᱷᱳᱨ ᱮ ᱩᱭᱦᱟᱹᱨ ᱫᱚᱦᱚᱭᱟ᱾ ᱟᱢ ᱡᱩᱫᱤ ᱤᱧ ᱥᱟᱦᱟ ᱞᱟᱹᱜᱤᱫ ᱱᱩᱠᱩ ᱜᱚᱜᱚᱡ ᱠᱟᱱᱟ, ᱮᱱᱠᱷᱟᱱ ᱚᱱᱟ ᱩᱭᱦᱟᱹᱨ ᱫᱚ ᱡᱤᱵᱚᱱ ᱨᱮ ᱦᱤᱲᱤᱧ ᱥᱟᱹᱨᱤ ᱢᱮ᱾ ᱟᱨ ᱛᱮᱦᱮᱧ ᱨᱮ ᱢᱤᱫᱴᱮᱱ ᱠᱟᱛᱷᱟ ᱢᱮᱛᱟᱢ ᱠᱟᱱᱟ, ᱛᱮᱦᱮᱧ ᱠᱷᱚᱱ ᱱᱩᱠᱩ ᱥᱚᱦᱟᱜᱤ ᱛᱮᱠᱚ ᱵᱟᱹᱲᱤᱡ ᱢᱮᱫ ᱛᱮᱫᱚ ᱟᱞᱚᱢ ᱧᱮᱞ ᱠᱚᱣᱟ᱾ ᱟᱨ ᱵᱟᱝᱠᱷᱟᱱ, ᱟᱨ ᱵᱟᱝᱠᱷᱟᱱ ᱪᱤᱠᱟᱹᱭ ᱭᱟ? ᱟᱨ ᱵᱟᱝᱠᱷᱟᱱ ᱪᱤᱠᱟᱹᱭ ᱭᱟ? ᱮᱠ ᱠᱟᱛᱷᱟ ᱮᱠ ᱢᱤᱫ ᱵᱟᱡᱟᱨ ᱵᱤᱡᱽᱞᱤ ᱵᱟᱹᱱᱩᱜ ᱠᱷᱟᱹᱛᱤᱨ ᱟᱢ ᱵᱟᱵᱟ ᱨᱮ ᱪᱮᱫ ᱠᱟᱛᱷᱟᱢ ᱨᱚᱲᱮᱫ ᱠᱟᱱ ᱛᱤᱧ ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱵᱟ, ᱟᱢ ᱞᱟᱹᱜᱤᱫ ᱛᱮ ᱱᱩᱭ ᱥᱚᱦᱟᱜᱮ ᱵᱟᱡᱟᱨ ᱵᱤᱡᱽᱞᱤ ᱦᱩᱭ ᱫᱟᱲᱮᱭᱟᱜᱼᱟᱭ, ᱛᱚᱵᱮ ᱤᱧ ᱞᱟᱹᱜᱤᱫ ᱛᱮᱫᱚ ᱤᱧᱟᱹᱜ ᱦᱚᱲᱢᱚ ᱨᱮ ᱢᱟᱭᱟᱢ ᱠᱩᱸᱰᱤ ᱠᱟᱱ ᱛᱤᱧᱟ᱾ ᱟᱢ ᱞᱟᱹᱜᱤᱫ ᱛᱮ ᱱᱩᱭ ᱥᱚᱦᱟᱜᱮ ᱵᱮᱦᱟᱭᱟ ᱦᱩᱭ ᱫᱟᱲᱮᱭᱟᱜᱼᱟ, ᱢᱮᱱᱠᱷᱟᱱ ᱤᱧ ᱞᱟᱹᱜᱤᱫ ᱛᱮᱫᱚ ᱤᱧᱟᱹᱜ ᱦᱚᱲᱢᱚ ᱨᱮ ᱡᱤᱣᱤ ᱠᱟᱱ ᱛᱤᱧᱟ᱾ ᱟᱢ ᱞᱟᱹᱜᱤᱫ ᱛᱮ ᱱᱩᱭ ᱥᱚᱦᱟᱜᱮ ᱯᱚᱫ ᱨᱟ ᱢᱩᱸᱰᱟᱹ ᱢᱩᱸᱰᱟᱹᱨᱤ ᱦᱩᱭ ᱫᱟᱲᱮᱭᱟᱜᱼᱟ, ᱢᱮᱱᱠᱷᱟᱱ ᱤᱧ ᱞᱟᱹᱜᱤᱫ ᱛᱮᱫᱚ ᱤᱧᱟᱹᱜ ᱦᱚᱲᱢᱚ ᱨᱮ ᱥᱟᱦᱮᱫ ᱠᱟᱱ ᱛᱤᱧᱟ᱾ ᱚᱱᱟ ᱪᱤᱠᱟᱹᱧ ᱢᱮᱛᱟᱢ ᱠᱟᱱᱟ, ᱟᱢ ᱡᱩᱫᱤ ᱟᱹᱞᱤᱧ ᱦᱚᱯᱚᱱ ᱵᱟᱧᱪᱟᱣ ᱧᱮᱧᱮᱞ ᱥᱟᱱᱟᱭᱮᱫ ᱢᱮᱭᱟ, ᱮᱱᱠᱷᱟᱱ ᱱᱩᱠᱩ ᱥᱚᱦᱟᱜᱮ ᱛᱮᱠᱚ ᱪᱮᱛᱟᱱ ᱨᱮ ᱵᱟᱹᱲᱤᱡ ᱠᱟᱹᱢᱤ ᱨᱮᱭᱟᱜ ᱫᱚ ᱡᱤᱵᱚᱱ ᱨᱮ ᱛᱤᱥ ᱨᱮᱦᱚᱸ ᱵᱟᱢ ᱩᱭᱦᱟᱹᱨ ᱟᱞᱚᱢ ᱩᱭᱦᱟᱹᱨᱟ᱾ ᱟᱨ ᱛᱮᱦᱮᱧ ᱨᱮ ᱢᱤᱫᱴᱮᱱ ᱠᱟᱛᱷᱟᱧ ᱢᱮᱛᱟᱢ ᱠᱟᱱᱟ, ᱛᱮᱦᱮᱧ ᱠᱷᱚᱱ ᱤᱧ ᱚᱱᱟ ᱚᱲᱟᱜ ᱫᱚ ᱵᱟᱹᱧ ᱪᱟᱞᱟᱜᱼᱟ, ᱡᱟᱦᱟᱸ ᱚᱲᱟᱜ ᱨᱮ ᱟᱢᱮᱢ ᱛᱟᱦᱮᱱᱟ᱾ ᱦᱚᱭᱛᱚ ᱱᱩᱠᱩ ᱵᱮᱜᱚᱨ ᱫᱚᱧ ᱛᱟᱦᱮᱸ ᱫᱟᱲᱮᱭᱟᱜᱼᱟ, ᱢᱮᱱᱠᱷᱟᱱ ᱱᱩᱠᱩ ᱠᱷᱚᱱ ᱥᱟᱦᱟ ᱨᱮᱫᱚ ᱵᱟᱹᱧ ᱛᱟᱦᱮᱸ ᱫᱟᱲᱮᱭᱟᱜᱼᱟ᱾ ᱟᱪᱪᱷᱟ, ᱮᱱᱠᱷᱟᱱ ᱱᱩᱭ ᱵᱟᱡᱟᱨ ᱵᱤᱡᱽᱞᱤ ᱠᱷᱟᱹᱛᱤᱨ ᱤᱧᱟᱹᱜ ᱚᱲᱟᱜ ᱫᱩᱣᱟᱹᱨ ᱥᱚᱢᱯᱚᱛᱤ ᱠᱷᱚᱱ ᱥᱟᱦᱟ ᱨᱮᱱᱟᱜ ᱦᱚᱸᱢ ᱩᱭᱦᱟᱹᱨ ᱫᱚᱦᱚ ᱟᱠᱟᱫᱟ? ᱠᱷᱟᱹᱞᱤ ᱩᱭᱦᱟᱹᱨ ᱥᱩᱢᱩᱝ ᱫᱚ ᱵᱟᱝᱟ ᱵᱟ, ᱤᱧ ᱫᱚ ᱯᱩᱨᱟᱹ ᱢᱚᱱᱮ ᱡᱤᱣᱤ ᱨᱤᱧ ᱴᱷᱟᱹᱣᱠᱟᱹ ᱡᱩᱛ ᱟᱠᱟᱫᱼᱟ᱾ ᱴᱷᱤᱠ ᱟᱠᱟᱫᱟ᱾ ᱟᱢ ᱡᱩᱫᱤ ᱱᱚᱝᱠᱟ ᱜᱮᱢ ᱴᱷᱟᱹᱣᱠᱟᱹ ᱠᱟᱱᱟ, ᱮᱱᱠᱷᱟᱱ ᱤᱧ ᱱᱚᱰᱮ ᱪᱟᱞᱟᱣ ᱞᱟᱦᱟ ᱢᱤᱫᱴᱟᱝ ᱠᱟᱛᱷᱟᱧ ᱞᱟᱹᱭᱟᱢ ᱠᱟᱱᱟ, ᱡᱤᱵᱚᱱ ᱵᱷᱳᱨᱮᱢ ᱩᱭᱦᱟᱹᱨ ᱫᱚᱦᱚᱭᱟ᱾ ᱟᱢ ᱡᱩᱫᱤ ᱱᱩᱠᱩ ᱴᱷᱮᱱ ᱠᱷᱚᱱ ᱵᱟᱢ ᱥᱟᱦᱟᱜᱼᱟ, ᱮᱱᱠᱷᱟᱱ ᱩᱭᱦᱟᱹᱨ ᱠᱟᱜ ᱢᱮ, ᱤᱧᱟᱹᱜ ᱚᱲᱟᱜ ᱫᱩᱣᱟᱹᱨ ᱥᱚᱢᱯᱚᱛᱤ ᱠᱚ ᱴᱷᱮᱱ ᱫᱚᱧ ᱥᱟᱦᱟ ᱜᱤᱰᱤ ᱠᱟᱜ ᱢᱮᱭᱟ᱾ ᱩᱭᱦᱟᱹᱨᱟᱢ, ᱤᱧ ᱦᱚᱯᱚᱱ ᱫᱚᱭ ᱚᱠᱚᱭᱮᱢ ᱢᱮᱱᱟ? ᱵᱟᱵᱟ! ᱛᱮᱦᱮᱧ ᱥᱩᱢᱩᱝ ᱫᱚ ᱵᱟᱝᱟ ᱵᱟ, ᱤᱧ ᱟᱢ ᱞᱟᱹᱜᱤᱫ ᱛᱮᱫᱚ ᱤᱱᱟᱹ ᱦᱤᱞᱳᱜ ᱨᱮᱜᱤᱧ ᱜᱚᱡ ᱟᱠᱟᱱᱟ, ᱡᱟᱦᱟᱸ ᱦᱤᱞᱳᱜ ᱟᱢ ᱤᱧᱟᱹᱜ ᱦᱚᱲᱢᱚ ᱨᱮ ᱜᱚᱞᱤᱢ ᱪᱟᱞᱟᱣ ᱞᱮᱫ ᱛᱟᱦᱮᱸ ᱠᱟᱱᱟ᱾